ᱪᱮᱛᱟᱱ ᱪᱮᱛᱟᱱ ᱫᱩᱞᱟᱹᱲ ᱟᱜᱟᱨ ᱡᱟᱦᱟᱸᱭ ᱟᱯᱮ ᱟᱹᱣᱲᱤ ᱟᱹᱣᱲᱤ ᱠᱚ ᱫᱩᱞᱟᱹᱲ ᱯᱮᱭᱟ ᱥᱟᱹᱨᱤ ᱥᱟᱹᱨᱤ ᱢᱮᱱ ᱠᱟᱛᱮ, ᱟᱨ ᱟᱹᱰᱤ ᱩᱥᱟᱹᱨᱟ ᱩᱱᱠᱩᱣᱟᱜ ᱫᱩᱞᱟᱹᱲ ᱨᱮᱯᱮ ᱯᱷᱟᱸᱥᱟᱜ ᱠᱟᱱᱟ᱾ ᱱᱟᱥᱮᱱᱟᱜ ᱠᱩᱲᱤ ᱢᱮᱫ ᱫᱟᱜ, ᱢᱮᱫ ᱠᱷᱚᱱ ᱢᱮᱫ ᱫᱟᱜ ᱡᱚᱨᱚ ᱞᱮᱠᱷᱟᱡ ᱜᱮ ᱟᱨ ᱯᱮ ᱢᱮᱱᱟ, "ᱦᱟᱭ ᱨᱮ ᱜᱚᱡᱮᱱᱟ, ᱱᱩᱭ ᱠᱩᱲᱤ ᱢᱟ ᱤᱧ ᱵᱮᱜᱚᱨ ᱵᱟᱭ ᱛᱟᱦᱮᱸ ᱫᱟᱲᱮᱭᱟᱜ ᱠᱟᱱ, ᱱᱩᱭ ᱠᱩᱲᱤ ᱢᱟ ᱯᱟᱥᱮᱡ ᱤᱧ ᱡᱤᱵᱚᱱ ᱵᱮᱜᱚᱨ ᱵᱟᱭ ᱛᱟᱦᱮᱸ ᱫᱟᱲᱮᱭᱟᱜᱼᱟ᱾" ᱛᱚ ᱵᱤᱞᱠᱩᱞ ᱚᱱᱟ ᱫᱚ ᱟᱞᱚᱯᱮ ᱵᱤᱥᱣᱟᱥ ᱛᱟᱠᱚᱣᱟ᱾ ᱚᱱᱠᱟᱱ ᱢᱮᱫ ᱠᱷᱚᱱ ᱢᱮᱫ ᱫᱟᱜ ᱠᱚ ᱡᱚᱨᱚ ᱠᱷᱟᱡ ᱛᱚ ᱵᱩᱡᱷᱟᱹᱣ ᱯᱮ ᱟᱯᱮ ᱫᱚ ᱟᱹᱣᱲᱤ ᱫᱩᱞᱟᱹᱲ ᱠᱟᱱ ᱛᱟᱠᱚᱣᱟ ᱩᱱᱠᱩᱣᱟᱜ᱾ ᱪᱮᱫᱟᱜ ᱥᱮ ᱩᱱᱠᱩ ᱫᱚ ᱟᱯᱮ ᱤᱱᱯᱷᱚᱨᱢᱮᱥᱚᱱ ᱞᱟᱹᱜᱤᱫ ᱭᱟ ᱯᱷᱤᱨ ᱟᱯᱮ ᱯᱚᱴᱟᱣ ᱯᱮ ᱞᱟᱹᱜᱤᱫ, ᱟᱯᱮ ᱩᱱᱠᱩᱣᱟᱜ, ᱪᱮᱫ ᱠᱚ ᱢᱮᱱᱟ, ᱩᱱᱠᱩᱣᱟᱜ ᱱᱚᱡᱚᱨ ᱨᱮ ᱜᱤᱨᱟᱹᱣ ᱞᱟᱹᱜᱤᱫ, ᱭᱟᱱᱤ ᱩᱱᱤ ᱜᱩᱞᱟᱢ ᱧᱩᱛᱩᱢ ᱛᱮ ᱟᱢ ᱪᱟᱞᱟᱜ ᱞᱟᱹᱜᱤᱫ, ᱛᱚ ᱩᱱᱤ ᱟᱢ ᱠᱷᱚᱡ, ᱩᱱᱤ ᱫᱚ ᱟᱢ ᱞᱟᱹᱜᱤᱫ ᱢᱮᱫ ᱫᱟᱜ ᱮ ᱡᱚᱨᱚᱭ ᱜᱮᱭᱟ᱾ ᱪᱮᱫᱟᱜ ᱥᱮ ᱩᱱᱤ ᱠᱩᱲᱤ ᱜᱮ ᱟᱢ ᱛᱟᱭᱚᱢ ᱛᱮ ᱢᱤᱫ ᱵᱟᱨ ᱠᱟᱛᱷᱟ ᱪᱮᱫ ᱠᱚᱪᱚᱭ ᱢᱮᱛᱟᱢ ᱠᱷᱟᱡ, ᱛᱩᱨᱟᱹᱛ ᱡᱷᱟᱜᱽᱲᱟ ᱦᱩᱭᱩᱜᱼᱟ᱾ ᱡᱷᱟᱜᱽᱲᱟ ᱠᱟᱛᱮ ᱩᱱᱤ ᱛᱩᱨᱟᱹᱛ ᱮ ᱵᱨᱮᱠᱚᱯ ᱠᱮᱫ ᱢᱮ᱾ ᱵᱨᱮᱠᱚᱯ ᱵᱟᱝ ᱨᱮᱦᱚᱸ ᱩᱱᱤ ᱟᱢ ᱪᱷᱟᱰᱟ ᱮᱴᱟᱜ ᱠᱚᱲᱟ ᱥᱟᱶ ᱟᱨᱦᱚᱸᱭ ᱨᱚᱯᱚᱲ ᱞᱟᱸᱫᱟᱭᱟ᱾ ᱪᱮᱫᱟᱜ ᱥᱮ ᱜᱟᱛᱮ ᱠᱚ, ᱟᱢ ᱢᱤᱫ ᱠᱟᱛᱷᱟ ᱜᱟᱱ ᱩᱱᱤ ᱡᱟᱦᱟᱱᱟᱜ ᱠᱟᱛᱷᱟ ᱵᱟᱢ ᱟᱸᱡᱚᱢ ᱛᱟᱭᱟ, ᱩᱱ ᱜᱷᱟᱹᱲᱤᱡ ᱢᱮᱛᱟᱢ ᱢᱮᱱᱛᱮ, "ᱤᱧ ᱫᱚ ᱤᱠᱟᱹ ᱠᱟᱢ ᱠᱟᱱᱟ, ᱤᱧ ᱫᱚ ᱮᱴᱟᱜ ᱠᱚᱲᱟ ᱥᱟᱶ ᱤᱧ ᱫᱩᱞᱟᱹᱲᱟ, ᱦᱮᱸᱧ ᱫᱩᱞᱟᱹᱲᱟ, ᱦᱮᱸᱧ ᱫᱩᱞᱟᱹᱲᱟ", ᱛᱚᱵᱮ ᱵᱩᱡᱷᱟᱹᱣ ᱢᱮ ᱫᱩᱞᱟᱹᱲ ᱠᱮᱫᱟ ᱟᱢ ᱪᱷᱟᱰᱟ ᱠᱟᱛᱮ᱾ ᱛᱚ ᱯᱞᱤᱡᱽ, ᱟᱹᱰᱤ ᱢᱚᱡᱽ, ᱟᱹᱰᱤ ᱱᱟᱯᱟᱭ ᱥᱮᱨᱮᱧ ᱠᱟᱱᱟ, ᱡᱟᱦᱟᱸ ᱫᱚ ᱟᱵᱚᱨᱮᱱ ᱱᱤᱨᱚᱡᱽ ᱥᱚᱨᱮᱱ ᱫᱟᱫᱟᱭ ᱥᱮᱨᱮᱧ ᱠᱟᱜ ᱛᱟᱵᱚᱱᱟ, ᱪᱮᱛᱟᱱ ᱪᱮᱛᱟᱱ ᱫᱩᱞᱟᱹᱲ᱾ ᱳᱠᱮ᱾ ᱫᱩᱞᱟᱹᱲ ᱢᱟᱪᱚᱢ ᱫᱩᱞᱟᱹᱲ ᱠᱤᱫᱤᱧ ᱪᱮᱛᱟᱱ ᱪᱮᱛᱟᱱ ᱢᱚᱱᱮᱛᱮ᱾ ᱫᱩᱞᱟᱹᱲ ᱦᱮᱣᱟ ᱠᱟᱛᱮ ᱜᱮᱪᱚᱢ ᱵᱟᱹᱜᱤᱭᱟᱹᱫᱤᱧ, ᱦᱚᱲᱢᱚ ᱯᱮᱨᱮᱡ ᱫᱩᱠ ᱜᱮᱪᱚᱢ ᱞᱟᱫᱮᱭᱟᱫᱤᱧᱟ᱾